ᱟᱞᱚᱵᱮᱱ ᱚᱱᱠᱟᱭᱤᱧᱟᱹ᱾ ᱟᱲᱟᱜ ᱠᱟᱹᱧ ᱵᱮᱱ, ᱟᱲᱟᱜ ᱠᱟᱹᱧ ᱵᱮᱱ ᱥᱮ᱾ ᱟᱲᱟᱜ ᱭᱟ, ᱧᱮᱞᱮ ᱢᱮ, ᱟᱲᱟᱜ ᱦᱚᱪᱚᱜ ᱠᱟᱱᱟᱭ᱾ ᱟᱲᱟᱜ? ᱪᱮᱫ ᱟᱲᱟᱜ ᱟᱫᱚ? ᱨᱟᱹᱭ ᱟᱲᱟᱜ ᱥᱮ ᱯᱩᱨᱟᱹᱭ ᱟᱲᱟᱜ ᱥᱮ ᱯᱟᱴ ᱟᱲᱟᱜ ᱥᱮ ᱛᱩᱲᱤ ᱟᱲᱟᱜ? ᱠᱚ ᱵᱟᱲᱟᱭᱟ ᱪᱮᱫ ᱟᱲᱟᱜ ᱞᱟᱜᱟᱣᱟᱭ ᱠᱟᱱᱟ ᱱᱩᱭ ᱫᱚ? ᱡᱟᱹᱱᱩᱢ ᱟᱲᱟᱜ ᱥᱮ ᱠᱩᱲᱵᱤ ᱟᱲᱟᱜ? ᱟᱹᱰᱤ ᱠᱟᱡᱟᱭᱟ, ᱠᱷᱟᱛᱨᱟ ᱞᱟᱝ ᱢᱟᱡᱟᱠ ᱫᱤ ᱠᱟᱱᱟ᱾ ᱢᱟᱡᱟᱠ? ᱤᱧ ᱫᱚ ᱟᱞᱚᱵᱮᱱ ᱢᱟᱡᱟᱠ ᱵᱟᱲᱟᱭᱤᱧᱟᱹ᱾ ᱪᱮᱫ ᱵᱚᱞᱮ ᱤᱧ ᱫᱚ ᱢᱟᱡᱟᱠ ᱡᱤᱱᱤᱥ ᱠᱟᱹᱱᱟᱹᱧ ᱥᱮ ᱪᱮᱫ ᱵᱚᱞᱮ? ᱳ, ᱢᱟᱡᱟᱠ ᱡᱤᱱᱤᱥ ᱫᱚ ᱛᱚᱵᱮ ᱵᱟᱝ ᱠᱟᱱᱟᱢ᱾ ᱴᱷᱤᱠ ᱜᱮᱭᱟ, ᱴᱷᱤᱠ ᱜᱮᱭᱟ, ᱥᱚᱨᱤ, ᱵᱷᱩᱞ ᱠᱮᱫᱟᱞᱤᱧ᱾ ᱛᱚᱵᱮ ᱟᱢ ᱫᱚ ᱢᱟᱡᱟ ᱡᱤᱱᱤᱥ ᱠᱟᱱᱟᱢ, ᱢᱟᱡᱟ᱾ ᱴᱷᱤᱠ ᱜᱮᱭᱟ, ᱢᱟᱡᱟᱭᱟᱞᱤᱧ ᱟᱢ ᱥᱟᱶ, ᱦᱩᱭᱩᱜᱼᱟ? ᱦᱮᱸᱭᱟ, ᱢᱟ ᱩᱥᱟᱹᱨᱟ ᱢᱟᱡᱟ ᱵᱟᱲᱟ ᱜᱚᱫᱟᱞᱟᱝ, ᱟᱹᱰᱤ ᱢᱟᱡᱟ ᱵᱩᱡᱷᱟᱹᱜᱼᱟ ᱤᱱᱟᱹ ᱠᱷᱟᱡ ᱫᱚ᱾ ᱟᱞᱚᱵᱮᱱ ᱢᱟᱡᱟ ᱢᱟᱡᱟᱜᱼᱟ, ᱤᱧ ᱫᱚ ᱟᱲᱟᱜ ᱠᱟᱹᱧ ᱵᱮᱱ᱾ ᱟᱲᱟᱜ ᱠᱟᱹᱧ ᱠᱟᱱᱟ ᱵᱮᱱ ᱥᱮ ᱵᱟᱝ? ᱤᱧ ᱫᱚ ᱢᱟᱡᱟᱠ ᱡᱤᱱᱤᱥ ᱦᱚᱧ ᱵᱟᱝ ᱠᱟᱱᱟ ᱟᱨ ᱢᱟᱡᱟ ᱡᱤᱱᱤᱥ ᱦᱚᱧ ᱵᱟᱝ ᱠᱟᱱᱟ᱾ ᱟᱲᱟᱜ ᱠᱟᱹᱧ ᱵᱮᱱ᱾ ᱥᱟᱞᱟ ᱦᱟᱨᱟᱢ ᱡᱟᱫᱟ ᱠᱟᱱᱟ ᱵᱮᱱ᱾ ᱦᱟᱯᱳᱭ, ᱟᱵᱮᱱ ᱫᱚ ᱱᱤᱛᱚᱜ ᱤᱧ ᱵᱩᱡᱷᱟᱹᱣ ᱦᱚᱪᱚ ᱞᱮᱵᱮᱱ ᱜᱮ᱾ ᱟᱭᱟ, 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 ᱟᱭᱟ᱾ ᱫᱚᱧ ᱪᱟᱵᱟᱭᱮᱱᱟ ᱭᱟ᱾ ᱪᱮᱫ ᱞᱮᱠᱟ? ᱢᱟᱡᱟ ᱵᱮᱱ ᱵᱩᱡᱷᱟᱹᱣ ᱠᱮᱫᱟ ᱥᱮ ᱵᱟᱝ? ᱢᱟᱡᱟ ᱞᱟᱜᱟᱣ ᱵᱮᱱ ᱠᱟᱱᱟ ᱛᱷᱚ, ᱢᱟᱡᱟᱧ ᱮᱢᱟᱜ ᱵᱮᱱᱟ᱾ ᱞᱟᱹᱭ ᱵᱮᱱ, ᱛᱤᱱᱟᱹᱜ ᱢᱟᱡᱟ ᱵᱮᱱ ᱵᱩᱡᱷᱟᱹᱣ ᱠᱮᱫᱟ? ᱪᱮᱫ ᱢᱟᱡᱟᱧ ᱵᱩᱡᱷᱟᱹᱣᱟ? ᱩᱱᱟᱹᱜ ᱢᱩᱨᱠᱷᱟᱹᱢ ᱞᱮᱵᱮᱫ ᱠᱤᱫᱤᱧᱟᱹᱧ, ᱩᱞᱴᱟᱹᱣ ᱱᱟ, ᱪᱮᱫ ᱞᱮᱠᱟ ᱦᱟᱹᱥᱩᱭᱤᱫᱤᱧ ᱠᱟᱱᱟ᱾ ᱣᱟᱦ, ᱣᱟᱦ, ᱤᱧ ᱫᱚ ᱭᱟ ᱟᱹᱰᱤ ᱢᱟᱡᱟᱧ ᱵᱩᱡᱷᱟᱹᱣ ᱫᱟ᱾ ᱱᱚᱜᱼᱚᱭ ᱭᱟᱢ ᱧᱮᱞ ᱠᱷᱟᱡ, ᱟᱹᱰᱤ ᱢᱟᱡᱟᱧ ᱧᱮᱞ ᱫᱟ᱾ ᱵᱟᱦᱟ ᱞᱮᱠᱟ ᱮᱠᱫᱚᱢ ᱥᱟᱲ ᱟᱠᱟᱱ᱾ ᱟᱹᱰᱤ ᱵᱮᱥ᱾ ᱣᱟᱦ, ᱣᱟᱦ, ᱦᱤᱡᱩᱜ ᱢᱮᱢ ᱧᱮᱞ ᱠᱷᱟᱡ ᱭᱟ᱾ ᱫᱷᱩᱨ ᱵᱚᱫᱢᱟᱥ, ᱪᱮᱫ ᱠᱚᱢ ᱧᱮᱞᱮᱫ ᱛᱤᱧᱟᱹ? ᱞᱟᱡᱟᱣ ᱫᱚᱢ ᱟᱹᱭᱠᱟᱹᱣ ᱫᱟ ᱥᱮ ᱵᱟᱝ? ᱛᱩᱫ, ᱟᱞᱚᱢ ᱧᱮᱞ ᱵᱟᱲᱟᱭᱟ ᱚᱱᱟ ᱠᱚᱫᱚ᱾ ᱪᱮᱫ ᱭᱟᱢ ᱧᱮᱞ ᱧᱟᱢ ᱠᱟᱫᱟ? ᱞᱟᱹᱭ ᱜᱚᱫ ᱢᱮ᱾ ᱵᱟᱦᱟ ᱭᱟ, ᱵᱟᱦᱟᱧ ᱧᱮᱞ ᱧᱟᱢ ᱠᱟᱫᱟ᱾ ᱵᱟᱦᱟ ᱥᱟᱲ ᱟᱠᱟᱱ, ᱟᱹᱰᱤ ᱢᱚᱡᱽ ᱧᱮᱞᱚᱜ ᱠᱟᱱ, ᱦᱤᱡᱩᱜ ᱮᱢ ᱧᱮᱞ ᱠᱷᱟᱡ᱾ ᱦᱟᱹᱴ ᱭᱟ, ᱚᱱᱠᱟᱱᱟᱜ ᱵᱟᱦᱟ ᱫᱚ ᱤᱧ ᱫᱚ ᱵᱟᱹᱧ ᱧᱮᱞᱟ᱾ ᱟᱹᱰᱤ ᱦᱤᱨᱠᱷᱟᱹ ᱥᱚᱣᱟ ᱚᱱᱟ ᱵᱟᱦᱟ ᱫᱚ᱾ ᱟᱢ ᱫᱚ ᱵᱟᱝ ᱥᱚᱭᱮᱫ ᱢᱮᱛᱮ? ᱥᱚ ᱠᱟᱱ ᱜᱮᱭᱟ ᱭᱟ, ᱵᱷᱟᱜᱽ ᱵᱷᱟᱜᱽ, ᱟᱹᱰᱤ ᱵᱟᱹᱲᱤᱡ ᱥᱚ ᱠᱟᱱᱟ᱾ ᱢᱮᱱᱠᱷᱟᱱ ᱪᱮᱫ ᱤᱧ ᱢᱮᱱᱟ, ᱟᱹᱰᱤ ᱢᱚᱡᱽ ᱮᱱᱛᱮᱫ ᱧᱮᱞᱚᱜ ᱠᱟᱱᱟ, ᱚᱱᱟᱛᱤᱧ ᱧᱮᱞ ᱫᱟ᱾ ᱱᱚᱜᱼᱚᱭ ᱧᱮᱞ ᱠᱷᱟᱡ, ᱤᱧ ᱱᱚᱜᱼᱚᱭ ᱠᱚᱭᱚᱜ ᱜᱮ ᱮᱱᱛᱮᱫ ᱮᱴᱟᱜ ᱥᱮᱫ ᱜᱮ ᱵᱟᱝ ᱠᱚᱭᱚᱜ ᱥᱟᱱᱟᱭ ᱛᱤᱧ ᱠᱟᱱᱟ᱾ ᱱᱚᱣᱟ ᱜᱮ ᱮᱠᱫᱚᱢ ᱠᱚᱭᱚᱜ ᱦᱟᱹᱯᱤ ᱠᱟᱜ ᱞᱮᱠᱟ ᱵᱩᱡᱷᱟᱹᱣ ᱫᱟᱹᱧ᱾ ᱢᱟ, ᱧᱮᱞ ᱵᱷᱟᱜᱟᱣ ᱜᱚᱫᱚᱜ ᱢᱮ᱾ ᱱᱤᱛᱚᱜ ᱫᱚᱧ ᱵᱚᱱᱫᱚᱭᱟ᱾ ᱦᱟᱯᱳᱭ ᱢᱤᱫ ᱜᱷᱟᱹᱲᱤ, ᱧᱮᱞ ᱦᱚᱪᱚᱣᱟᱹᱧ ᱢᱮ, ᱢᱚᱡᱽ ᱛᱮᱧ ᱧᱮᱞᱟ᱾ ᱟᱹᱰᱤ ᱢᱚᱡᱽ ᱧᱮᱞᱚᱜ ᱠᱟᱱᱟ᱾ ᱣᱟᱦ, ᱣᱟᱦ᱾ ᱟᱭᱨᱮ ᱜᱳᱞᱟᱯ ᱵᱟᱦᱟ, ᱥᱟᱲ ᱵᱟᱦᱟ᱾ ᱪᱚᱜ ᱟᱹᱧ ᱥᱮ ᱪᱮᱫ? ᱪᱚᱜ ᱥᱟᱱᱟᱭᱤᱫᱤᱧ ᱠᱟᱱ᱾ ᱪᱷᱤ, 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 ᱪᱷᱟ᱾ ᱪᱮᱫ ᱤᱧ ᱧᱮᱧᱮᱞ ᱠᱟᱱᱟ? ᱦᱤᱨᱠᱷᱟᱹ ᱜᱮ, ᱪᱟ᱾ ᱛᱷᱩ, ᱛᱷᱩ, ᱪᱟ᱾ ᱦᱤᱨᱠᱷᱟᱹ ᱜᱤᱧ ᱟᱸᱡᱚᱢ ᱠᱮᱫ ᱢᱮᱭᱟ᱾ ᱛᱷᱩᱭ ᱫᱟᱢ, ᱦᱤᱨᱠᱷᱟᱹᱜ ᱠᱟᱱᱟᱢ᱾ ᱱᱚᱣᱟ ᱨᱮᱭᱟᱜ ᱥᱤᱵᱤᱞ, ᱱᱚᱣᱟ ᱨᱮᱭᱟᱜ ᱥᱚᱲᱚᱢ ᱵᱟᱢ ᱵᱩᱡᱷᱟᱹᱣ ᱠᱟᱫᱟ ᱟᱢ ᱫᱚ᱾ ᱢᱤᱫ ᱫᱷᱚᱢ ᱱᱚᱣᱟᱢ ᱪᱟᱠᱷᱟ ᱞᱮᱠᱷᱟᱡ ᱵᱟᱝ, ᱯᱟᱜᱚᱞ ᱩᱛᱟᱹᱨᱚᱜ ᱟᱢ᱾ ᱦᱤᱡᱩᱜ ᱢᱮ, ᱟᱢ ᱦᱚᱸ ᱥᱚᱢᱚᱭᱤᱧ ᱮᱢᱟᱢ ᱠᱟᱱᱟ, ᱢᱚᱡᱽ ᱛᱮ ᱧᱮᱞ ᱢᱮ᱾ ᱪᱷᱮ, ᱦᱤᱨᱠᱷᱟᱹ ᱜᱮ, ᱤᱧ ᱫᱚ ᱚᱱᱟ ᱠᱚᱫᱚ ᱵᱟᱹᱧ ᱪᱟᱠᱷᱟᱭᱟ ᱟᱨ ᱧᱮᱞ ᱦᱚᱸ ᱵᱟᱹᱧ ᱧᱮᱞᱟ᱾ ᱫᱟᱹᱲ ᱞᱟᱹᱜᱤᱧ, ᱪᱮᱫ ᱛᱮ ᱠᱚᱪᱚᱭ ᱢᱤᱛᱟᱹᱧ ᱠᱟᱱᱟ᱾ ᱦᱮᱸ, ᱦᱤᱨᱠᱷᱟᱹ ᱜᱮ, ᱫᱟᱹᱲ ᱞᱟᱹᱜᱤᱧ ᱤᱧ ᱫᱚ, ᱪᱟᱞᱟᱜ ᱠᱟᱹᱱᱟᱹᱧ᱾ ᱤᱥ ᱨᱮ, ᱫᱟᱹᱲ ᱠᱮᱫᱟᱭ᱾ ᱩᱱᱤ ᱫᱟᱹᱲ ᱠᱮᱫ ᱛᱮᱫᱚ ᱪᱤᱠᱟᱹᱭᱮᱱᱟ? ᱤᱧ ᱛᱷᱚᱨ ᱢᱤᱱᱟᱹᱧᱟ, ᱤᱧ ᱢᱟᱡᱟᱧ ᱮᱢᱟᱢᱟ, ᱟᱹᱰᱤ ᱢᱟᱡᱟᱧ ᱵᱩᱡᱷᱟᱹᱣ ᱦᱚᱪᱚ ᱢᱮᱭᱟ᱾ ᱟᱢ ᱨᱚᱝᱜᱚ ᱢᱩᱰᱟᱹᱦᱟᱹᱱ, ᱱᱤᱛ ᱦᱚᱸ ᱵᱟᱢ ᱪᱟᱞᱟᱣ ᱠᱟᱱᱟ? ᱱᱤᱛ ᱦᱚᱸ ᱢᱮᱱᱟᱢ ᱜᱮᱭᱟ? ᱟᱨ ᱚᱱᱟᱜᱮᱢ ᱩᱭᱩᱝ ᱠᱟᱫᱟ? ᱞᱟᱡᱟᱣ ᱫᱚ ᱢᱮᱱᱟᱜ ᱛᱟᱢᱟ ᱥᱮ ᱵᱟᱝ? ᱢᱮᱱ, ᱪᱟᱞᱟᱜ ᱢᱮ ᱫᱩ ᱱᱚᱰᱮ ᱠᱷᱚᱡ᱾ ᱪᱟᱞᱟᱜ ᱠᱟᱱᱟ ᱥᱮ ᱵᱟᱝ? ᱯᱷᱩᱴ, ᱯᱷᱩᱴ᱾ ᱦᱟᱯᱳᱭ, ᱛᱷᱚᱲᱟ ᱜᱟᱱ ᱟᱹᱣᱨᱤᱧ ᱧᱮᱞ ᱵᱷᱟᱜᱟᱜᱼᱟ᱾ ᱢᱚᱡᱽ ᱛᱮ ᱧᱮᱞ ᱦᱚᱪᱚᱣᱟᱹᱧ ᱢᱮᱥᱮ᱾ ᱛᱷᱚᱲᱟ ᱜᱟᱱ ᱡᱟᱸᱜᱟ ᱟᱨᱦᱚᱸ ᱯᱷᱟᱸᱠ ᱧᱚᱜ ᱢᱮ᱾ ᱥᱟᱞᱟ ᱨᱚᱝᱜᱚ ᱢᱩᱰᱟᱹᱦᱟᱹᱱ ᱦᱟᱨᱟᱢ ᱡᱟᱫᱟ᱾ ᱦᱟᱯᱳᱭ ᱞᱟᱝ ᱵᱟᱛᱨᱟᱣ ᱞᱮᱱ ᱜᱮ᱾ ᱟᱭᱟ ᱜᱳ᱾ ᱱᱟᱹᱛᱷᱩᱭ ᱞᱮᱵᱮᱫ ᱠᱤᱫᱤᱧᱟ ᱚᱱᱟ ᱢᱩᱨᱩᱠ᱾ ᱚᱪᱚᱜᱚᱜ ᱟᱢ ᱥᱮ ᱵᱟᱝ? ᱟᱨ ᱵᱟᱠᱷᱟᱡ ᱟᱨ ᱢᱤᱫ ᱫᱷᱟᱣ ᱤᱧ ᱵᱟᱛᱨᱟᱣ ᱢᱮᱭᱟ᱾ ᱢᱚᱡᱽ ᱛᱮ ᱵᱟᱹᱧ ᱧᱮᱞ ᱯᱟᱲᱟᱣ ᱠᱟᱱᱟ᱾ ᱢᱚᱡᱽ ᱛᱮ ᱧᱮᱞ ᱦᱚᱪᱚᱣᱟᱹᱧ ᱢᱮᱥᱮ᱾ ᱥᱟᱞᱟ ᱦᱟᱨᱟᱢ ᱡᱟᱫᱟ, ᱟᱢ ᱫᱚ ᱤᱱᱠᱟ ᱠᱟᱛᱷᱟ ᱛᱮᱫᱚ ᱵᱟᱢ ᱵᱩᱡᱷᱟᱹᱣᱟ᱾ ᱪᱮᱫᱟᱜ ᱫᱚᱢ ᱚᱱᱠᱟᱭᱫᱤᱧ ᱠᱟᱱᱟ? ᱥᱟᱱᱛᱤ ᱛᱮ ᱢᱚᱡᱽ ᱛᱮ ᱧᱮᱞ ᱦᱚᱪᱚᱧ ᱢᱮ᱾